ᱥᱚᱨᱮᱱ ᱟᱨ ᱟᱯᱮ ᱯᱮ ᱧᱮᱞᱮᱫ ᱠᱟᱱ HM Soren YouTube channel. ᱛᱚᱵᱮ ᱜᱟᱛᱮ ᱠᱚ, ᱱᱚᱛᱮ ᱠᱟᱹᱴᱤᱡ ᱢᱟᱪᱷᱟ ᱧᱚᱜ ᱠᱞᱤᱯ ᱯᱮ ᱧᱮᱞ ᱠᱮᱫ ᱛᱟᱵᱚᱱᱟ᱾ ᱟᱨ ᱱᱩᱭ ᱢᱟᱨᱟᱝ ᱵᱟᱵᱟ ᱧᱮᱞᱮ ᱠᱟᱱ ᱜᱮᱭᱟ ᱯᱮ, ᱟᱹᱰᱤ ᱠᱟᱡᱟᱠ ᱦᱟᱞᱚᱛ ᱨᱮ ᱢᱮᱱᱟᱭ ᱠᱟᱫᱮᱭᱟ, ᱡᱟᱦᱟᱸ ᱫᱚ ᱢᱮᱫ ᱨᱮ ᱠᱮᱱᱥᱟᱨ ᱡᱟᱱᱟᱢ ᱠᱟᱫᱮᱭᱟ ᱟᱨ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱛᱟᱭᱟ᱾ ᱡᱟᱦᱟᱸ ᱫᱚᱵᱚᱱ ᱟᱸᱡᱚᱢ ᱞᱮᱫᱟ ᱯᱨᱚᱛᱷᱚᱢ ᱫᱚ ᱠᱮᱱᱥᱟᱨ ᱟᱵᱚ ᱫᱩᱢᱠᱟ ᱰᱤᱥᱴᱨᱤᱠᱴ, ᱡᱟᱦᱟᱸ ᱫᱚ ᱵᱟᱹᱵᱩ ᱥᱳᱱᱟ ᱜᱤᱫᱽᱨᱟᱹ ᱩᱱᱤ ᱡᱟᱱᱟᱢ ᱫᱤ ᱛᱟᱦᱮᱸᱜᱼᱟ, ᱢᱮᱱᱠᱷᱟᱡ ᱯᱚᱝᱠᱚᱡᱽ ᱫᱟᱫᱟ ᱜᱚᱲᱚ ᱥᱚᱯᱚᱦᱚᱫ ᱛᱮᱜᱮ ᱥᱮ ᱩᱱᱤ ᱴᱷᱮᱡ ᱜᱚᱲᱚ ᱥᱚᱯᱚᱦᱚᱫ ᱛᱮᱜᱮ ᱩᱱᱤ ᱮᱞᱟᱡᱽ ᱦᱩᱭᱮᱱ ᱛᱟᱭᱟ ᱟᱨ ᱱᱤᱛᱚᱜ ᱪᱟᱵᱟᱭᱮᱱ ᱛᱟᱭᱟ᱾ ᱛᱚ ᱜᱟᱛᱮ ᱠᱚ, ᱱᱩᱭ ᱦᱚᱸ ᱚᱱᱠᱟ ᱜᱮ ᱪᱚ ᱵᱚᱱ ᱧᱮᱞ ᱠᱟᱜ ᱜᱮ᱾ ᱜᱟᱛᱮ ᱠᱚ, ᱱᱩᱭ ᱯᱮ ᱧᱮᱞᱮ ᱠᱟᱱ ᱱᱩᱭ ᱢᱟᱨᱟᱝᱵᱟ ᱟᱹᱰᱤ ᱯᱤᱲᱤᱛ ᱨᱮ ᱢᱮᱱᱟᱭ ᱠᱟᱫᱮᱭᱟ, ᱡᱟᱦᱟᱸ ᱫᱚ ᱢᱮᱫ ᱨᱮ ᱠᱮᱱᱥᱟᱨ ᱦᱩᱭ ᱠᱟᱱᱟ᱾ ᱛᱚ ᱟᱹᱰᱤ ᱠᱷᱟᱨᱟᱯ ᱡᱤᱱᱤᱥ ᱠᱟᱱᱟ ᱠᱮᱱᱥᱟᱨ ᱫᱚ᱾ ᱛᱚ ᱜᱟᱛᱮ ᱠᱚ, ᱱᱩᱭ ᱢᱟᱨᱟᱝᱵᱟᱣᱟᱜ ᱴᱷᱤᱠᱟᱹᱱᱟ ᱫᱚ ᱦᱩᱭᱩᱜ ᱠᱟᱱᱟ ᱪᱟᱸᱫᱽ ᱢᱩᱨᱢᱩ ᱟᱨ ᱵᱷᱤᱞᱮᱡᱽ ᱞᱤᱫᱟ ᱯᱟᱦᱟᱲᱤ, ᱵᱞᱚᱠ ᱥᱟᱞᱦᱟᱱᱯᱩᱨ, ᱰᱤᱥᱴᱨᱤᱠᱴ ᱣᱮᱥᱴ ᱵᱚᱨᱫᱷᱚᱢᱟᱱ ᱟᱨ ᱥᱴᱮᱴ ᱣᱮᱥᱴ ᱵᱮᱝᱜᱚᱞ᱾ ᱜᱟᱛᱮ ᱠᱚ, ᱚᱱᱮ ᱧᱮᱞᱚᱜ ᱠᱟᱱ ᱥᱠᱨᱤᱱ ᱨᱮ ᱴᱷᱤᱠᱟᱹᱱᱟ ᱫᱚ ᱚᱱᱟ ᱠᱟᱱ ᱛᱟᱠᱚᱣᱟ᱾ ᱛᱚ ᱜᱟᱛᱮ ᱠᱚ, ᱱᱩᱭ ᱧᱩᱛᱩᱢ ᱛᱮ ᱫᱟᱭᱟ ᱠᱟᱛᱮ ᱤᱱᱟᱹᱜ ᱜᱟᱱ ᱫᱩᱱᱤᱭᱟᱹ ᱨᱮᱱ ᱢᱮᱱᱟᱜ ᱵᱚᱱᱟ, 1 ᱴᱟᱠᱟ 2 ᱴᱟᱠᱟ ᱠᱟᱛᱮ ᱵᱚᱱ ᱮᱢ ᱞᱮᱠᱷᱟᱡ ᱜᱚᱲᱚ ᱥᱚᱯᱚᱦᱚᱫ ᱛᱮ ᱟᱭᱢᱟ ᱴᱟᱠᱟ ᱦᱩᱭᱩᱜᱼᱟ ᱟᱨ ᱱᱩᱭ ᱵᱚᱱ ᱮᱞᱟᱡᱽ ᱫᱟᱲᱮᱣᱟᱭᱟ᱾ ᱛᱚ ᱜᱟᱛᱮ ᱠᱚ, ᱟᱯᱮ ᱫᱟᱭᱟ ᱠᱟᱛᱮ ᱮᱠᱟᱣᱩᱱᱴ ᱱᱚᱢᱵᱚᱨ ᱨᱮ ᱮᱢ ᱯᱮ, ᱡᱟᱦᱟᱸ ᱫᱚ ᱰᱤᱥᱠᱨᱤᱯᱥᱚᱱ ᱨᱮ ᱮᱠᱟᱣᱩᱱᱴ ᱱᱚᱢᱵᱚᱨ ᱢᱮᱱᱟᱜ ᱠᱟᱫᱟ, ᱚᱸᱰᱮ ᱜᱩᱜᱚᱞ ᱯᱮ, ᱯᱷᱳᱱ ᱯᱮ ᱟᱨ ᱰᱟᱭᱨᱮᱠᱴ ᱮᱠᱟᱣᱩᱱᱴ ᱱᱚᱢᱵᱚᱨ ᱯᱮ ᱮᱢ ᱫᱟᱲᱮᱭᱟᱜ ᱜᱮᱭᱟ᱾ ᱛᱚ ᱜᱟᱛᱮ ᱠᱚ, ᱧᱮᱞᱮ ᱯᱮ, ᱯᱚᱝᱠᱚᱡᱽ ᱫᱟ ᱚᱸᱰᱮ ᱫᱩᱢᱠᱟ ᱠᱷᱚᱡ ᱵᱚᱨᱫᱷᱚᱢᱟᱱ ᱪᱟᱞᱟᱣ ᱠᱟᱛᱮ ᱩᱱᱠᱩ ᱜᱚᱲᱚ ᱠᱚ ᱞᱟᱹᱜᱤᱫ ᱟᱹᱰᱤ ᱢᱟᱨᱟᱝ ᱮ ᱠᱟᱹᱢᱤᱭᱮᱫᱟ᱾ ᱧᱮᱞᱮ ᱯᱮ ᱮᱢᱟ᱾ ᱦᱮᱸ, ᱵᱚᱞᱮ ᱱᱚᱣᱟᱢ ᱞᱟᱹᱭ ᱠᱮᱭᱟ ᱵᱚᱞᱮ ᱚᱠᱟ ᱞᱮᱠᱟ ᱮᱦᱚᱵ ᱮᱱ ᱛᱟᱭᱟ? ᱮᱦᱚᱵ ᱡᱚᱠᱷᱚᱡ ᱫᱚ ᱩᱱᱤ ᱢᱮᱫ ᱜᱮ ᱵᱚᱞᱮ ᱟᱹᱛᱠᱤᱨᱚᱜ ᱠᱟᱱ ᱛᱟᱦᱮᱱᱟᱭ᱾ ᱟᱡ ᱦᱚᱸ ᱵᱟᱭ ᱵᱩᱡᱽ ᱫᱟᱲᱮᱭᱟᱜ ᱠᱟᱱ ᱛᱟᱦᱮᱱᱟ, ᱰᱨᱚᱯ ᱮ ᱟᱹᱜᱩᱭᱮᱫ ᱛᱟᱦᱮᱱᱟ, ᱞᱟᱜᱟᱣᱮᱫ ᱛᱟᱦᱮᱱᱟᱭ᱾ ᱟᱫᱚ ᱟᱡ ᱫᱚ ᱢᱮᱱᱮᱫ ᱛᱟᱦᱮᱱᱟ, "ᱱᱤᱭᱟᱹ ᱛᱮᱜᱮ ᱪᱟᱵᱟᱜ ᱛᱤᱧᱟᱹ", ᱚᱱᱠᱟ ᱠᱟᱛᱮ ᱮ ᱪᱟᱞᱟᱣ ᱮᱱᱟ ᱫᱩᱨᱜᱟᱯᱩᱨ ᱨᱮ ᱴᱨᱤᱴᱢᱮᱱᱴ᱾ ᱫᱩᱨᱜᱟᱯᱩᱨ ᱨᱮ ᱚᱸᱰᱮ ᱠᱚ ᱢᱮᱛᱟ ᱫᱮᱭᱟ ᱡᱮ, "ᱢᱮᱫ ᱨᱮᱭᱟᱜ ᱫᱚ ᱟᱢᱟᱜ ᱫᱚ ᱠᱳᱱᱳ ᱥᱚᱢᱚᱥᱥᱟ ᱵᱟᱹᱱᱩᱜ ᱛᱟᱢᱟ᱾" ᱢᱤᱫᱴᱮᱡ ᱟᱥᱟᱱᱥᱳᱞ ᱨᱮ ᱢᱤᱫᱴᱮᱡ ᱰᱟᱠᱛᱟᱨ ᱴᱷᱮᱱ ᱧᱮᱞ ᱦᱚᱪᱚᱭᱮᱱᱟ, ᱚᱸᱰᱮ ᱠᱚ ᱢᱮᱛᱟᱭ ᱠᱟᱱᱟ ᱡᱮ, ᱚᱸᱰᱮ ᱢᱤᱫᱴᱮᱡ MRI ᱠᱮᱫᱮᱭᱟᱠᱚ, MRI ᱠᱟᱛᱮ ᱠᱚ ᱞᱟᱹᱭᱟᱭ ᱠᱟᱱᱟ ᱡᱮ, "ᱟᱢᱟᱜ ᱫᱚ ᱵᱚᱞᱮ ᱵᱷᱤᱛᱨᱤ ᱨᱮ ᱴᱤᱭᱩᱢᱟᱨ ᱦᱩᱭ ᱫᱟᱲᱮᱭᱟᱜ ᱛᱟᱢᱟ᱾" ᱟᱫᱚ ᱚᱱᱟ ᱴᱤᱭᱩᱢᱟᱨ ᱠᱷᱟᱹᱛᱤᱨ ᱛᱮ ᱪᱟᱞᱟᱣ ᱮᱱᱟ ᱵᱮᱝᱜᱟᱞᱳᱨ, ᱚᱸᱰᱮ ᱴᱨᱤᱴᱢᱮᱱᱴ ᱮᱱᱟ᱾ ᱚᱸᱰᱮ ᱠᱷᱚᱡ ᱯᱮᱭᱟ ᱠᱮᱢᱳ ᱦᱟᱛᱟᱣ ᱠᱟᱛᱮ ᱠᱤᱪᱷᱩᱭ ᱴᱷᱤᱠ ᱦᱮᱡ ᱞᱮᱱᱟ᱾ ᱟᱫᱚ ᱚᱸᱰᱮ ᱠᱷᱚᱡ ᱵᱚᱞᱮ ᱛᱟᱲᱟᱛᱟᱲᱤ ᱠᱚ ᱢᱮᱛᱟᱭ ᱛᱟᱦᱮᱱᱟ ᱢᱮᱱᱛᱮ, "ᱪᱟᱞᱟᱜ ᱢᱮ ᱢᱩᱢᱵᱟᱭ᱾" ᱢᱩᱢᱵᱟᱭ ᱚᱸᱰᱮ ᱯᱚᱭᱥᱟ ᱯᱟᱹᱛᱤ ᱵᱟᱝ ᱠᱷᱟᱹᱛᱤᱨ ᱛᱮ ᱵᱟᱭ ᱪᱟᱞᱟᱣ ᱫᱟᱲᱮᱭᱟᱜ ᱠᱟᱱ ᱛᱟᱦᱮᱱᱟ᱾ ᱛᱚ ᱚᱲᱟᱜ ᱨᱮᱦᱚᱸ ᱴᱟᱭᱤᱢ ᱟᱭᱢᱟᱭ ᱜᱚᱛᱛᱚ ᱠᱮᱫᱟ᱾ ᱚᱸᱰᱮ ᱦᱚᱸ ᱴᱟᱭᱤᱢ ᱟᱭᱢᱟ ᱜᱚᱛᱛᱚᱭᱮᱱᱟ, ᱚᱸᱰᱮ ᱦᱚᱸ 2 ᱢᱟᱥ ᱯᱚᱨᱮ ᱴᱨᱤᱴᱢᱮᱱᱴ ᱞᱤᱧ ᱧᱟᱢ ᱠᱮᱫᱟ᱾ ᱟᱫᱚ ᱱᱤᱭᱟᱹ ᱨᱳᱜᱽ ᱫᱚ ᱵᱚᱞᱮ ᱟᱹᱰᱤ ᱡᱷᱟᱹᱞ ᱜᱮ ᱪᱷᱚᱲᱟᱣ ᱟᱠᱟᱱ ᱛᱟᱭᱟ, ᱜᱚᱴᱟ ᱵᱚᱦᱚᱜ ᱵᱨᱮᱱ ᱢᱤᱫ ᱱᱟᱠᱷᱟ ᱫᱚ, ᱢᱤᱫ ᱱᱟᱠᱷᱟ ᱵᱨᱮᱱ ᱫᱚ ᱜᱚᱴᱟ ᱜᱮ ᱵᱞᱟᱰ ᱟᱭᱢᱟ ᱚᱨᱫᱷᱮᱠ ᱵᱨᱮᱱ ᱫᱚ ᱪᱷᱚᱲᱟᱣ ᱟᱠᱟᱱ ᱛᱟᱭᱟ᱾ ᱟᱨ ᱱᱚᱛᱮ ᱱᱟᱹᱞᱤ ᱥᱮᱫ ᱦᱚᱸ ᱦᱮᱡ ᱟᱠᱟᱱ ᱛᱟᱭᱟ, ᱱᱟᱹᱞᱤ ᱞᱟᱛᱟᱨ ᱥᱮᱫ ᱦᱚᱸ, ᱱᱚᱣᱟ ᱠᱚᱲᱟᱢ ᱞᱟᱛᱟᱨ ᱨᱮ ᱚᱸᱰᱮ ᱫᱷᱟᱹᱨᱤᱡ ᱛᱮ ᱢᱟᱭᱟᱝ ᱫᱚ ᱵᱚᱞᱮ ᱥᱮᱱ ᱟᱠᱟᱱᱟ᱾ ᱛᱟᱦᱚᱞᱮ ᱪᱟᱞᱟᱣ ᱨᱩᱣᱟᱹᱲ ᱮᱱ ᱜᱮ ᱰᱟᱠᱛᱟᱨᱟᱜ ᱰᱤᱥᱤᱥᱮᱱ ᱪᱮᱫ ᱠᱚ ᱢᱤᱛᱟᱹᱧ ᱠᱟᱱᱟ᱾ ᱟᱨ ᱢᱤᱫ ᱫᱚᱢ ᱪᱟᱞᱟᱣ ᱨᱩᱣᱟᱹᱲ ᱠᱟᱛᱮᱧ ᱦᱟᱛᱟᱣ ᱟᱹᱜᱩ ᱞᱮᱜᱮ, ᱛᱟᱨᱯᱚᱨᱮ ᱯᱚᱨᱮᱭᱟᱜ ᱠᱟᱛᱷᱟ ᱫᱚ ᱯᱚᱨᱮ ᱫᱚ ᱵᱟᱹᱧ ᱢᱮᱱ ᱫᱟᱲᱮᱭᱟᱜ ᱠᱟᱱᱟ᱾ ᱚᱫᱷᱤᱠᱟᱨᱤ ᱴᱷᱮᱱ ᱡᱟᱦᱟᱱᱟᱜ ᱟᱨᱡᱤ ᱯᱮ ᱞᱟᱜᱟᱣ ᱠᱟᱫᱟ ᱥᱮ ᱵᱟᱝ? ᱮᱢ ᱠᱟᱫᱟ ᱥᱮ ᱱᱩᱭᱟᱜ ᱤᱞᱟᱡᱽ, ᱵᱮᱦᱛᱟᱨ ᱤᱞᱟᱡᱽ ᱞᱟᱹᱜᱤᱫ? ᱵᱟᱝ, ᱚᱱᱟ ᱠᱚᱫᱚ ᱵᱟᱞᱮ ᱮᱢ ᱠᱟᱫᱟ᱾ ᱟᱨ ᱱᱚᱰᱮᱱᱤᱡ ᱵᱤᱫᱷᱟᱭᱚᱠ ᱦᱟᱹᱵᱤᱡ ᱱᱚᱣᱟ ᱠᱚᱫᱚ? ᱵᱤᱫᱷᱟᱭᱚᱠ ᱦᱟᱹᱵᱤᱡ ᱫᱚ ᱠᱟᱛᱷᱟ ᱫᱚ ᱥᱮᱱ ᱠᱟᱱ ᱜᱮᱭᱟ, ᱵᱤᱫᱷᱟᱭᱚᱠ ᱦᱚᱸᱭ ᱵᱟᱲᱟᱭ ᱜᱮᱭᱟ, ᱥᱮ ᱟᱞᱮ ᱨᱮᱱ ᱯᱟᱨᱴᱤ ᱯᱩᱞᱤᱥ ᱨᱮᱱ ᱦᱚᱲ ᱦᱚᱸᱠᱚ ᱵᱟᱲᱟᱭ ᱜᱮᱭᱟ ᱢᱮᱱᱛᱮ, ᱡᱮ ᱱᱩᱭ ᱦᱚᱲ ᱫᱚ ᱱᱚᱝᱠᱟ ᱱᱚᱣᱟ ᱨᱳᱜᱽ ᱦᱩᱭ ᱟᱠᱟᱱ ᱛᱟᱭᱟ ᱢᱮᱱᱛᱮ᱾ ᱦᱮᱡ ᱵᱟᱲᱟ ᱟᱠᱟᱱ ᱜᱮᱭᱟ ᱠᱚ ᱱᱚᱰᱮ? ᱱᱚᱰᱮ ᱫᱚ ᱱᱚᱝᱠᱟ ᱤᱭᱟᱹ ᱨᱮᱱ ᱦᱚᱲ ᱠᱚ ᱦᱮᱡ ᱟᱠᱟᱱᱟ, ᱥᱟᱺᱜᱤᱧ ᱱᱚᱝᱠᱟ ᱯᱟᱨᱴᱤ ᱨᱮᱱ ᱡᱟᱦᱟᱸᱭ ᱵᱚᱞᱮ ᱚᱱᱠᱟ ᱞᱟᱹᱴᱩ ᱱᱮᱛᱟ ᱫᱚ ᱵᱟᱠᱚ ᱦᱮᱡ᱾ ᱛᱚ ᱱᱚᱝᱠᱟᱱ ᱦᱚᱲ ᱪᱮᱫᱟᱜ ᱵᱟᱵᱚ ᱜᱚᱲᱚ ᱟᱭᱟ? ᱜᱚᱲᱚ ᱫᱚᱨᱠᱟᱨ ᱠᱟᱱ ᱛᱟᱵᱚᱱᱟ᱾ ᱟᱨ ᱯᱟᱹᱛᱭᱟᱹᱣ ᱢᱮᱱᱟᱜᱼᱟ, ᱫᱩᱱᱤᱭᱟᱹ ᱨᱮ ᱟᱹᱰᱤ ᱜᱟᱱ ᱜᱚᱲᱚ ᱦᱚᱲ ᱢᱮᱱᱟᱜ ᱠᱚᱣᱟ, ᱚᱱᱟ ᱯᱟᱹᱛᱭᱟᱹᱣ ᱞᱮᱠ ᱛᱮᱜᱮ ᱛᱮᱦᱮᱧ ᱟᱨ ᱞᱮ ᱦᱮᱡ ᱟᱠᱟᱱ ᱛᱟᱦᱮᱱᱟ᱾ ᱟᱫᱚ ᱱᱟᱦᱟᱜ ᱞᱮᱠᱤᱱ ᱵᱟᱱᱟ ᱦᱚᱲᱟᱜ ᱜᱮ ᱡᱟᱦᱟᱸᱭᱴᱟᱜ ᱢᱤᱫᱴᱮᱱ ᱮᱠᱟᱣᱩᱱᱴ ᱱᱟᱢᱵᱟᱨ ᱞᱮ ᱮᱢᱟ, ᱫᱟᱭᱟ ᱠᱟᱛᱮ ᱡᱟᱜᱮ ᱦᱩᱭᱩᱜᱼᱟ ᱛᱷᱚᱲᱟ ᱛᱷᱚᱲᱤ ᱵᱚᱱ ᱰᱚᱱᱮᱥᱚᱱᱟ ᱟᱨ ᱵᱚᱱ ᱜᱚᱲᱚ ᱟᱠᱤᱱᱟ, ᱡᱮᱢᱚᱱ ᱩᱱᱠᱤᱱ ᱟᱵᱚ ᱥᱚᱢᱟᱡᱽ ᱨᱮᱭᱟᱜ ᱫᱤᱞ ᱫᱟᱲᱮ ᱟᱨ ᱥᱟᱦᱮᱫ ᱠᱤᱱ ᱧᱟᱢ᱾ ᱤᱧ ᱧᱩᱛᱩᱢ ᱦᱮᱢᱚᱱᱛᱚ ᱢᱩᱨᱢᱩ, ᱤᱧ ᱵᱟᱵᱟ ᱧᱩᱛᱩᱢ ᱪᱟᱸᱫᱽ ᱢᱩᱨᱢᱩ᱾ ᱤᱧ ᱵᱟᱵᱟ ᱨᱩᱣᱟᱹᱜ ᱠᱟᱱᱟᱭ, ᱡᱟᱦᱟᱸ ᱜᱮ ᱡᱟᱦᱟᱸ ᱛᱤᱱᱟᱹᱜ ᱯᱮ ᱫᱟᱲᱮᱭᱟᱜ, ᱥᱚᱵ ᱜᱚᱲᱚ ᱯᱮ᱾ ᱡᱚᱦᱟᱨ ᱜᱮ, ᱤᱧᱟᱹᱜ ᱧᱩᱛᱩᱢ ᱥᱩᱪᱤᱛᱨᱟ ᱢᱩᱨᱢᱩ, ᱤᱧ ᱵᱟᱵᱟ ᱧᱩᱛᱩᱢ ᱪᱟᱸᱫᱽ ᱢᱩᱨᱢᱩ, ᱤᱧ ᱵᱟᱵᱟᱭ ᱨᱩᱣᱟᱹᱜ ᱠᱟᱱᱟ, ᱡᱟᱦᱟᱸᱭ ᱜᱮ ᱡᱟᱦᱟᱸ ᱛᱤᱱᱟᱹᱜ ᱯᱮ ᱫᱟᱲᱮᱭᱟᱜ ᱜᱚᱲᱚ ᱯᱮ᱾ ᱜᱟᱛᱮ ᱠᱚ, ᱧᱮᱞᱮ ᱠᱟᱱ ᱜᱮᱭᱟ ᱯᱮ, ᱢᱟᱨᱟᱝᱵᱟ ᱟᱹᱰᱤ ᱦᱟᱞᱚᱛ ᱨᱮ ᱢᱮᱱᱟᱭ ᱠᱟᱫᱮᱭᱟ᱾ ᱟᱨ ᱱᱩᱭ ᱱᱚᱣᱟ ᱤᱞᱟᱡᱽ ᱦᱚᱪᱚ ᱞᱟᱹᱜᱤᱫ, ᱠᱮᱱᱥᱟᱨ ᱤᱞᱟᱡᱽ ᱦᱚᱪᱚ ᱞᱟᱹᱜᱤᱫ ᱯᱟᱭᱥᱟ ᱠᱚ ᱵᱟᱹᱱᱩᱜ ᱠᱟᱫᱟ ᱱᱤᱛᱚᱜ᱾ ᱢᱮᱱᱠᱷᱟᱱ ᱟᱹᱰᱤ ᱪᱤᱠᱟ ᱛᱮᱠᱚ ᱠᱮᱱᱥᱟᱨ ᱠᱷᱚᱱ ᱮ ᱵᱟᱧᱪᱟᱜᱼᱟ ᱱᱩᱭ ᱢᱟᱨᱟᱝᱵᱟ ᱦᱚᱲ? ᱛᱚ ᱜᱟᱛᱮ ᱠᱚ, ᱱᱚᱣᱟ ᱟᱵᱚᱣᱟᱜ ᱪᱮᱱᱮᱞ ᱨᱮ ᱛᱤᱱᱟᱹᱜ ᱦᱚᱲ ᱯᱮ ᱧᱮᱞ ᱫᱟ? ᱛᱚ ᱟᱯᱮ ᱡᱩᱫᱤ ᱧᱮᱞᱮᱫ, ᱜᱟᱛᱮ ᱠᱚ, ᱧᱮᱞ ᱠᱮᱫ ᱠᱚᱣᱟ ᱵᱚᱱ, ᱟᱹᱰᱤ ᱫᱟᱭᱟ ᱜᱮᱠᱚ ᱧᱮᱞᱚᱜ ᱠᱟᱱᱟ, ᱥᱮ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ ᱟᱨ ᱪᱤᱠᱟᱛᱮ ᱟᱹᱥᱩᱞ ᱠᱚᱣᱟ? ᱟᱨ ᱢᱮᱫ ᱢᱟ ᱠᱮᱱᱥᱟᱨ ᱠᱟᱱ, ᱢᱮᱱᱠᱷᱟᱱ ᱠᱟᱹᱢᱤᱭᱟᱱᱮ ᱛᱚ ᱡᱚᱢᱟᱠᱚ ᱩᱱᱠᱩ᱾ ᱛᱚ ᱜᱟᱛᱮ ᱠᱚ, ᱱᱩᱭ ᱠᱮᱱᱥᱟᱨ ᱠᱷᱚᱱ ᱤᱞᱟᱡᱽ ᱞᱟᱹᱜᱤᱫ ᱟᱵᱚ ᱴᱷᱮᱱ ᱠᱷᱚᱱ ᱜᱚᱲᱚ ᱮᱢ ᱫᱚᱨᱠᱟᱨ ᱠᱟᱱᱟ᱾ ᱟᱨ 1 ᱴᱟᱠᱟ 2 ᱴᱟᱠᱟ ᱠᱟᱛᱮ ᱮᱢᱚᱜ ᱫᱚᱨᱠᱟᱨ ᱠᱟᱱᱟ᱾ ᱡᱮᱭᱥᱮ ᱠᱤ ᱟᱵᱚᱣᱟᱜ ᱪᱮᱱᱮᱞ ᱨᱮ ᱩᱱᱠᱩ 7000 ᱥᱟᱵᱥᱠᱨᱟᱭᱵᱟᱨ ᱢᱮᱱᱟᱜ ᱠᱚᱣᱟ, ᱧᱮᱞᱮᱫ ᱠᱚᱜᱮᱭᱟ ᱯᱮ 7000 ᱥᱟᱵᱥᱠᱨᱟᱭᱵᱟᱨ᱾ ᱛᱚᱵᱮ 1 ᱴᱟᱠᱟ ᱠᱟᱛᱮ ᱡᱚᱛᱚ ᱦᱚᱲ ᱠᱚ ᱮᱢ ᱞᱮᱠᱷᱟᱡ ᱛᱚ 7000 ᱴᱟᱠᱟ ᱦᱩᱭᱱᱟ, ᱩᱱᱠᱩ ᱟᱵᱚ ᱵᱚᱱ ᱜᱚᱲᱚᱣᱟᱜ ᱠᱚᱣᱟ 7000 ᱴᱟᱠᱟ᱾ ᱛᱚ ᱱᱚᱝᱠᱟ ᱜᱮᱵᱚ ᱟᱵᱚ ᱵᱚᱱ ᱜᱚᱲᱚ ᱟᱠᱚ ᱠᱷᱟᱡ ᱩᱱᱤᱭᱟᱜ ᱤᱞᱟᱡᱽ ᱚᱪᱚ ᱫᱟᱲᱮᱣᱟᱭ ᱵᱚᱱ᱾ ᱛᱚ ᱜᱟᱛᱮ ᱠᱚ, ᱱᱚᱣᱟ ᱯᱮ ᱧᱮᱞ ᱢᱩᱪᱟᱹᱫ ᱠᱮᱫᱟ᱾ ᱛᱚ ᱢᱚᱱᱮ ᱨᱮ ᱫᱩᱠ, ᱠᱷᱩᱥᱤ ᱫᱚ ᱵᱟᱝ ᱟᱹᱭᱠᱟᱹᱣ ᱞᱮᱱᱟ, ᱢᱮᱱᱠᱷᱟᱱ ᱫᱩᱠ ᱜᱮ ᱟᱹᱭᱠᱟᱹᱣ ᱞᱮᱱᱟ᱾ ᱮᱱᱦᱚᱸ ᱵᱷᱤᱰᱤᱭᱳ ᱫᱚ ᱞᱟᱭᱤᱠ ᱠᱟᱛᱟ ᱵᱚᱱ ᱯᱮ, ᱟᱨ ᱱᱚᱣᱟ ᱪᱮᱱᱮᱞ ᱨᱮ ᱡᱩᱫᱤ ᱱᱟᱣᱟ ᱯᱮᱲᱟ ᱯᱮ ᱦᱮᱡ ᱠᱟᱱ ᱠᱷᱟᱡ, ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ ᱟᱨ ᱜᱷᱟᱱᱴᱤ ᱫᱟᱵᱟᱣ ᱛᱚᱨᱟᱣ ᱛᱟᱵᱚᱱ ᱯᱮ, ᱟᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱩᱫᱤ ᱟᱯᱮ ᱡᱟᱦᱟᱱᱟᱜ ᱢᱚᱱᱮ ᱨᱮ ᱥᱮ ᱠᱩᱞᱤ ᱡᱚᱝ ᱠᱟᱛᱷᱟ ᱢᱮᱱᱟᱜ ᱠᱟᱜ ᱠᱷᱟᱡ, ᱠᱚᱢᱮᱱᱴ ᱛᱟᱵᱚᱱ ᱯᱮ, ᱟᱨ ᱚᱸᱰᱮ ᱤᱧᱤᱧ ᱨᱤᱯᱞᱟᱭ ᱤᱧ ᱮᱢ ᱛᱟᱵᱚᱱᱟ᱾ ᱥᱟᱱᱟᱢ ᱠᱚᱜᱮ ᱡᱚᱦᱟᱨ, ᱵᱟᱱᱫᱮ ᱢᱟᱛᱚᱨᱚᱢ᱾